ᱥᱟᱱᱛᱟᱲ ᱠᱟᱱᱟ ᱵᱤᱱ ᱛᱚ? ᱦᱳᱭ, ᱥᱟᱱᱛᱟᱲ ᱠᱟᱱᱟᱞᱤᱧ᱾ ᱦᱳᱭ, ᱟᱵᱚ ᱫᱚ ᱥᱟᱱᱛᱟᱲ ᱜᱮ᱾ ᱟᱵᱚᱣᱟᱜ ᱥᱟᱶᱛᱟ ᱨᱮᱱᱟᱜ ᱞᱟᱦᱟᱱᱛᱤ ᱨᱮᱱᱟᱜ ᱵᱚᱱ ᱪᱤᱱᱛᱟᱹᱭᱟ, ᱵᱩᱡᱷᱟᱹᱣ᱾ ᱤᱧᱟᱹᱜ ᱰᱤᱭᱩᱴᱤ ᱫᱚ ᱯᱟᱲᱟᱣ ᱠᱟᱱᱟ ᱵᱟᱜᱽᱲᱤ᱾ ᱮᱱ ᱨᱮᱦᱚᱸ ᱟᱹᱵᱤᱱ ᱛᱮᱦᱮᱧ ᱥᱟᱶᱛᱟ ᱠᱷᱟᱹᱛᱤᱨ ᱱᱚᱰᱮ ᱢᱮᱱᱟᱜ ᱵᱤᱱᱟ᱾ ᱟᱢᱰᱤᱦᱟᱹ ᱢᱩᱠᱟᱹᱢ ᱨᱮ ᱛᱮᱦᱮᱧ ᱵᱤᱱ ᱥᱮᱴᱮᱨ ᱟᱠᱟᱱ ᱜᱮᱭᱟ᱾ ᱦᱳᱭ, ᱦᱳᱭ᱾ ᱚᱱᱟ ᱪᱟᱹᱠᱨᱤ ᱢᱟ ᱪᱟᱹᱠᱨᱤ ᱡᱟᱭᱜᱟ, ᱪᱟᱹᱠᱨᱤ ᱫᱚ ᱩᱱᱠᱩ ᱫᱚ ᱥᱚᱨᱠᱟᱨᱟᱜ᱾ ᱥᱚᱨᱠᱟᱨᱟᱜ᱾ ᱠᱩᱨᱤᱭᱟᱹ ᱠᱟᱱᱟ ᱠᱚ᱾ ᱵᱩᱡᱷᱟᱹᱣ? ᱤᱧ ᱫᱚ ᱥᱚᱢᱟᱡᱽ ᱫᱚ ᱵᱟᱹᱧ ᱵᱟᱹᱜᱤᱭᱟ᱾ ᱥᱚᱢᱟᱡᱽ, ᱦᱳᱭ᱾ ᱡᱟᱛᱮ ᱵᱤᱱ ᱡᱟᱦᱟᱸ ᱪᱤᱠᱟᱹ ᱨᱮᱦᱚᱸ ᱥᱚᱢᱟᱡᱽ ᱵᱤᱱ ᱵᱟᱹᱜᱤᱭᱟᱜ ᱠᱷᱟᱱ ᱫᱚ ᱟᱵᱚᱣᱟᱜ ᱫᱷᱚᱨᱚᱢ ᱟᱫᱚᱜᱼᱟ, ᱟᱵᱚ ᱵᱚᱱ ᱟᱫᱚᱜᱼᱟ᱾ ᱵᱟᱝ, ᱤᱧ ᱫᱚ ᱥᱚᱢᱟᱡᱽ ᱫᱚ ᱵᱟᱹᱧ ᱟᱫᱟ᱾ ᱡᱮᱦᱮᱛᱩ ᱢᱤᱫᱴᱮᱱ ᱠᱟᱛᱷᱟ ᱦᱩᱭᱩᱜ ᱠᱟᱱᱟ, ᱱᱚᱣᱟ ᱪᱟᱹᱠᱨᱤ ᱫᱚ ᱤᱧ ᱫᱚ ᱥᱮᱸᱫᱽᱨᱟ ᱞᱟᱹᱜᱤᱫ ᱤᱧ ᱯᱚᱦᱚ ᱧᱚᱜ, ᱚᱱᱟ ᱠᱷᱟᱹᱛᱤᱨ ᱪᱟᱹᱠᱨᱤ ᱫᱚᱠᱚ ᱮᱢᱟ ᱠᱚᱣᱟ᱾ ᱵᱟᱝᱠᱷᱟᱱ ᱫᱚ ᱵᱟᱹᱧ ᱪᱟᱹᱠᱨᱤᱭᱟ᱾ ᱥᱮᱸᱫᱽᱨᱟ ᱫᱚ ᱟᱹᱵᱤᱱ ᱫᱚ ᱪᱟᱹᱠᱨᱤ ᱵᱤᱱ ᱥᱮᱸᱫᱽᱨᱟ ᱞᱟᱜᱼᱟ ᱥᱮ ᱥᱚᱢᱟᱡᱽ ᱨᱮᱱᱟᱜ ᱵᱤᱱ ᱥᱮᱸᱫᱽᱨᱟ ᱞᱟᱜᱼᱟ? ᱵᱟᱝ, ᱟᱹᱞᱤᱧ ᱡᱚᱱᱛᱩ ᱠᱚᱞᱤᱧ ᱜᱚᱡ ᱞᱮᱫ ᱠᱚᱣᱟ᱾ ᱚ, ᱡᱚᱱᱛᱩ ᱠᱚᱵᱤᱱ ᱜᱚᱡ ᱞᱮᱫ ᱠᱚᱣᱟ᱾ ᱥᱤᱢᱲᱤᱯᱟᱲ ᱨᱮ ᱡᱚᱱᱛᱩ ᱵᱟᱹᱞᱤᱧ ᱧᱟᱢ ᱞᱮᱫ ᱠᱚ ᱠᱷᱟᱱ ᱯᱤᱴᱷᱟᱹ ᱵᱟᱴᱟ ᱞᱩᱞᱩ ᱨᱮᱞᱤᱧ ᱥᱚᱯᱚᱛ ᱞᱮᱫᱼᱟ ᱞᱤᱧ᱾ ᱡᱚᱱᱛᱩ ᱵᱟᱹᱞᱤᱧ ᱧᱟᱢ ᱞᱮᱫ ᱠᱚᱣᱟ᱾ ᱨᱮᱧᱡᱟᱨ ᱥᱟᱨ ᱞᱤᱧ ᱥᱚᱯᱚᱛ ᱠᱮᱫᱟ᱾ ᱡᱚᱱᱛᱩ ᱵᱟᱹᱧ ᱧᱟᱢ ᱫᱟᱲᱮ ᱠᱚᱣᱟ, ᱪᱮᱫ ᱠᱚᱧ ᱟᱹᱥᱩᱞ ᱠᱚᱣᱟ? ᱛᱚᱵᱮ ᱥᱤᱢᱲᱤᱯᱟᱲ ᱮᱨᱤᱭᱟ ᱫᱟᱬᱟ ᱠᱟᱛᱮ ᱯᱤᱴᱷᱟᱹ ᱵᱟᱴᱟ ᱞᱩᱞᱩ ᱨᱤᱧ ᱟᱬᱜᱚ ᱟᱠᱟᱱᱟ᱾ ᱟᱪᱪᱷᱟ, ᱦᱮᱸ᱾ ᱛᱟᱯᱚᱨᱮ SF ᱥᱟᱨ ᱟᱨ ᱨᱮᱧᱡᱟᱨ ᱥᱟᱨ ᱟᱨ ᱟᱨ DFO, DFO, ᱨᱮᱧᱡᱟᱨ DFO᱾ ᱦᱳᱭ᱾ ᱩᱱᱠᱩ ᱠᱚ ᱧᱟᱢ ᱠᱤᱫᱤᱧᱟ᱾ ᱛᱟᱯᱚᱨᱮᱧ ᱢᱮᱛᱟᱫ ᱠᱚᱣᱟ, ᱥᱮᱸᱫᱽᱨᱟ ᱠᱟᱛᱮ ᱡᱚᱱᱛᱩ ᱵᱟᱹᱧ ᱧᱟᱢ ᱞᱮᱫ ᱠᱚᱣᱟ, ᱛᱚᱵᱮ ᱫᱚ ᱪᱮᱫ ᱞᱮᱠᱟ ᱞᱟᱡ ᱫᱚᱧ ᱟᱹᱥᱩᱞ ᱛᱤᱧᱟ? ᱛᱟᱨᱯᱚᱨᱮ ᱢᱮᱛᱟᱫᱤᱧᱟ ᱠᱚ, ᱟᱹᱥᱩᱞ ᱢᱮᱭᱟᱞᱮ᱾ ᱵᱩᱡᱷᱟᱹᱣ? ᱪᱟᱹᱠᱨᱤ ᱠᱚ ᱮᱢᱟᱫ ᱫᱤᱧᱟ᱾ ᱪᱮᱫ ᱪᱟᱹᱠᱨᱤ? ᱦᱮᱸ? ᱪᱮᱫ ᱪᱟᱹᱠᱨᱤ? PA ᱪᱟᱹᱠᱨᱤ ᱠᱚ ᱮᱢᱟᱫ ᱫᱤᱧᱟ᱾ ᱟᱹᱵᱤᱱ ᱫᱚ ᱱᱤᱛᱚᱜ ᱰᱤᱭᱩᱴᱤ ᱫᱚ ᱚᱠᱟᱨᱮ ᱯᱟᱲᱟᱜ ᱠᱟᱱ ᱛᱟᱹᱵᱤᱱᱟ? ᱰᱤᱭᱩᱴᱤ ᱫᱚ ᱟᱹᱞᱤᱧ ᱫᱚ ᱵᱟᱜᱽᱲᱤ᱾ ᱵᱟᱜᱽᱲᱤ? ᱦᱳᱭ᱾ ᱢᱟᱱᱮ ᱥᱩᱨᱟᱹ ᱵᱟᱜᱽᱲᱤ? ᱦᱳᱭ, ᱥᱩᱨᱟᱹ ᱵᱟᱜᱽᱲᱤ, ᱟᱹᱞᱤᱧ ᱫᱚ ᱦᱟᱹᱛᱤ ᱜᱩᱯᱤ᱾ ᱦᱟᱹᱛᱤ ᱜᱩᱯᱤ? STR᱾ STR ᱢᱮᱱ ᱛᱟᱹᱞᱤᱧ᱾ ᱦᱮᱸ᱾ ᱦᱮᱞᱟ᱾ STR, ᱟᱫᱚ ᱥᱩᱴ ᱫᱚ ᱵᱟᱹᱞᱤᱧ ᱦᱚᱨᱚᱜ ᱠᱟᱛᱮ, ᱟᱫᱚ ᱟᱹᱞᱤᱧᱤᱡ ᱮᱨᱟᱭ ᱢᱮᱛᱟᱞᱤᱧ ᱠᱟᱱᱟ, ᱚᱠᱟ ᱢᱮᱱᱟ, "ᱠᱟᱪᱟ ᱛᱮ ᱵᱷᱟᱜᱚᱜ ᱢᱮ, ᱰᱤᱭᱩᱴᱤ ᱫᱚ ᱚᱱᱠᱟᱱ ᱜᱮᱭᱟ᱾" ᱚᱲᱟᱜ ᱫᱚ ᱛᱟᱹᱵᱤᱱ ᱚᱠᱟᱨᱮ? ᱵᱟᱨᱚ ᱰᱟᱺᱜᱩᱣᱟᱹ᱾ ᱵᱟᱨᱚ ᱰᱟᱺᱜᱩᱣᱟᱹ ᱢᱟᱹᱨᱩᱣᱟᱹᱲᱤ? ᱦᱳᱭ᱾ ᱟᱪᱪᱷᱟ, ᱟᱪᱪᱷᱟ᱾ ᱛᱮᱦᱮᱧ ᱱᱚᱰᱮ ᱵᱤᱱ, ᱱᱚᱣᱟ ᱥᱚᱢᱟᱡᱽ ᱥᱟᱶᱛᱟ ᱠᱷᱟᱹᱛᱤᱨ ᱱᱚᱰᱮ ᱵᱤᱱ ᱥᱮᱴᱮᱨ ᱠᱟᱱᱟ? ᱥᱟᱶᱛᱟ ᱠᱷᱟᱹᱛᱤᱨ ᱞᱤᱧ ᱦᱮᱡ ᱟᱠᱟᱱᱟᱞᱤᱧ᱾ ᱛᱮᱦᱮᱧ ᱞᱤᱧ ᱵᱩᱡᱷᱟᱹᱣ ᱟᱠᱚ ᱠᱟᱱᱟᱞᱤᱧ᱾ ᱵᱩᱡᱷᱟᱹᱣ? ᱟᱹᱞᱤᱧ ᱫᱚ ᱤᱱᱟᱹᱜ ᱜᱮ᱾ ᱧᱩᱛᱩᱢ ᱫᱚ ᱛᱟᱹᱵᱤᱱ? ᱞᱟᱠᱷᱟᱱ ᱢᱟᱨᱰᱤ᱾ ᱞᱟᱠᱷᱟᱱ ᱢᱟᱨᱰᱤ, ᱟᱹᱛᱩ? ᱵᱟᱨᱚᱰᱟᱺᱜᱩᱣᱟᱹ᱾ ᱵᱟᱨᱚᱰᱟᱺᱜᱩᱣᱟᱹ᱾ ᱚᱱᱚᱱᱛᱚᱯᱩᱨ᱾ ᱚᱱᱚᱱᱛᱚᱯᱩᱨ ᱵᱟᱨᱚᱰᱟᱺᱜᱩᱣᱟᱹ ᱥᱟᱶᱛᱮ ᱯᱟᱠᱷᱟᱯᱟᱠᱷᱤ ᱞᱟᱜᱟᱜ ᱜᱮᱭᱟ ᱱᱟᱦᱟᱜ᱾ ᱟᱪᱪᱷᱟ, ᱟᱹᱰᱤ ᱱᱟᱯᱟᱭ ᱠᱟᱛᱷᱟ᱾ ᱡᱟᱦᱳ, ᱟᱹᱵᱤᱱ ᱢᱤᱫᱴᱟᱝ ᱰᱤᱭᱩᱴᱤ ᱨᱮ ᱛᱟᱦᱮᱸ ᱠᱟᱛᱮ ᱨᱮᱦᱚᱸ ᱥᱟᱶᱛᱟ ᱨᱮᱱᱟᱜ ᱟᱹᱵᱤᱱᱟᱜ ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱛᱮᱦᱮᱧ ᱱᱚᱰᱮ ᱵᱤᱱ ᱥᱮᱴᱮᱨ ᱟᱠᱟᱱᱟ᱾ ᱞᱟᱡ ᱫᱟᱠᱟ ᱵᱟᱝ ᱵᱤᱱ ᱩᱭᱦᱟᱹᱨ ᱟᱠᱟᱫᱼᱟ᱾ ᱟᱹᱰᱤ ᱜᱟᱱ ᱦᱚᱲ ᱠᱚ ᱢᱮᱱᱟ, "ᱤᱧᱟᱹᱜ ᱰᱤᱭᱩᱴᱤ ᱞᱮᱱᱟᱝ ᱤᱧᱟᱹᱜ ᱪᱟᱹᱠᱨᱤ ᱵᱟᱧᱪᱟᱣ ᱛᱟᱦᱮᱱᱟ, ᱤᱧᱟᱹᱜ ᱯᱚᱨᱤᱵᱟᱨ ᱥᱚᱝᱥᱟᱨ ᱪᱟᱹᱞᱩᱜᱼᱟ, ᱥᱚᱢᱟᱡᱽ ᱫᱚ ᱥᱚᱢᱟᱡᱽ ᱫᱤᱜᱽ ᱨᱮ ᱢᱮᱱᱟᱜᱼᱟ, ᱚᱱᱟ ᱫᱚ ᱮᱴᱟᱜ ᱦᱚᱲ ᱢᱮᱱᱟᱜ ᱠᱚᱣᱟ, ᱤᱧ ᱡᱩᱫᱤ ᱛᱮᱦᱮᱧ ᱚᱸᱰᱮ ᱥᱚᱢᱚᱭᱤᱧ ᱮᱢᱟᱜ ᱠᱷᱟᱱ ᱦᱩᱭᱛᱚ ᱤᱧᱟᱹᱜ ᱥᱚᱝᱥᱟᱨ ᱤᱭᱟᱹ, ᱢᱟᱱᱮ ᱨᱮᱸᱜᱮᱡ ᱛᱮᱠᱚ ᱛᱟᱦᱮᱱᱟ", ᱱᱚᱝᱠᱟ ᱦᱚᱸᱠᱚ ᱩᱭᱦᱟᱹᱨᱮᱜᱼᱟ᱾ ᱵᱟᱝ, ᱵᱟᱝ, ᱤᱧ ᱫᱚ ᱵᱟᱝ᱾ ᱡᱟᱦᱳ, ᱟᱹᱵᱤᱱ ᱦᱚᱸ ᱚᱱᱟ ᱠᱷᱚᱱ ᱵᱷᱟᱹᱜᱤ᱾ ᱦᱚᱲ ᱠᱚ ᱵᱟᱧᱪᱟᱜ ᱢᱟ, ᱦᱚᱲᱤᱧ ᱟᱹᱥᱩᱞ ᱠᱚᱣᱟ, ᱦᱚᱲᱤᱧ ᱵᱩᱡᱷᱟᱹᱣ ᱟᱠᱚᱣᱟ, ᱵᱤᱨ ᱵᱩᱨᱩ ᱟᱞᱚᱯᱮ ᱟᱛᱟᱨᱟ, ᱡᱚᱱᱛᱩ ᱫᱚ ᱜᱚᱡ ᱠᱚᱯᱮ ᱨᱮᱦᱚᱸ ᱯᱮ, ᱜᱚᱡ ᱠᱚ ᱨᱮᱦᱚᱸ ᱯᱮ, ᱠᱤᱱᱛᱩ ᱵᱤᱨ ᱵᱩᱨᱩ ᱟᱞᱚᱯᱮ ᱟᱛᱟᱨᱟ᱾ ᱠᱮᱵᱚᱞ ᱟᱵᱚᱣᱟᱜ ᱵᱟᱹᱫᱽ ᱜᱮ ᱱᱚᱥᱴᱚᱜ ᱠᱟᱱᱟ᱾ ᱟᱵᱚᱣᱟᱜ ᱵᱟᱹᱫᱽ ᱱᱚᱥᱴᱚ ᱞᱮᱱᱠᱷᱟᱱ ᱫᱚ ᱟᱵᱚ ᱜᱮ ᱪᱟᱥ ᱵᱚᱱ ᱰᱷᱤᱞᱟᱹᱜ ᱠᱟᱱᱟ᱾ ᱦᱳᱭ, ᱡᱚᱱᱛᱩ ᱜᱚᱡ ᱨᱮᱫᱚ ᱩᱱᱟᱹᱜ ᱢᱟ ᱟᱵᱚᱣᱟᱜ ᱵᱟᱭ ᱠᱷᱮᱛᱤᱜᱼᱟ, ᱠᱤᱱᱛᱩ ᱫᱟᱨᱮ ᱱᱟᱹᱲᱤ ᱟᱛᱟᱨ ᱜᱚᱡ ᱞᱮᱠᱷᱟᱱ ᱦᱚᱸ ᱟᱵᱚᱱᱟᱜ ᱢᱟᱹᱱᱢᱤ ᱵᱟᱧᱪᱟᱣ, ᱱᱩᱠᱩ ᱢᱟᱱᱮ ᱡᱤᱵᱚ ᱡᱚᱜᱚᱛ ᱫᱚ ᱵᱟᱧᱪᱟᱣ ᱦᱚᱸ ᱟᱹᱰᱤ ᱠᱚᱥᱴᱚ ᱜᱮᱭᱟ᱾ ᱦᱳᱭ᱾ ᱚᱢᱞᱚᱡᱟᱱ ᱵᱟᱵᱚᱱ ᱧᱟᱢᱟ᱾ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱ ᱜᱮᱭᱟ᱾ ᱡᱟᱦᱳ, ᱟᱹᱰᱤ ᱢᱟᱱᱮ ᱵᱷᱟᱹᱜᱤ ᱩᱭᱦᱟᱹᱨ ᱛᱟᱹᱵᱤᱱ, ᱟᱨ ᱵᱷᱟᱹᱜᱤ ᱩᱭᱦᱟᱹᱨ ᱵᱷᱟᱵᱽᱱᱟ ᱤᱫᱤ ᱠᱟᱛᱮ ᱦᱚᱲ ᱵᱤᱱ ᱵᱩᱡᱷᱟᱹᱣ ᱠᱟᱱᱟ ᱟᱨ ᱥᱟᱶᱛᱟ ᱨᱮᱱᱟᱜ ᱵᱤᱱ ᱠᱟᱹᱢᱤ ᱠᱟᱱᱟ, ᱚᱱᱟ ᱦᱚᱛᱮᱛᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱡᱟᱦᱳ, ᱟᱹᱰᱤ ᱪᱚᱨᱚᱠ ᱠᱟᱛᱷᱟ, ᱟᱹᱰᱤ ᱱᱟᱯᱟᱭ ᱠᱟᱛᱷᱟ᱾ ᱱᱚᱝᱠᱟᱱ ᱢᱟᱹᱱᱢᱤ ᱜᱮ ᱱᱚᱣᱟ ᱫᱷᱟᱹᱨᱛᱤ ᱯᱩᱨᱤ ᱠᱚ ᱡᱟᱱᱟᱢᱚᱜ ᱢᱟ᱾ ᱮᱱᱠᱷᱟᱱ ᱵᱟᱱᱟᱢ ᱦᱚᱸ ᱞᱤᱧ ᱨᱩ ᱫᱟᱲᱮᱭᱟᱜ ᱜᱮᱭᱟ᱾ ᱟᱨ ᱡᱚᱛᱚᱣᱟᱜ ᱜᱮᱞᱤᱧ ᱵᱟᱲᱟᱭ ᱜᱮᱭᱟᱞᱤᱧ᱾ ᱟᱹᱞᱤᱧ ᱫᱚ ᱥᱟᱱᱛᱟᱲ ᱥᱚᱢᱟᱡᱽ ᱨᱮᱱᱟᱜ ᱫᱚ ᱵᱟᱹᱞᱤᱧ ᱵᱟᱹᱜᱤᱭᱟᱜᱼᱟ ᱞᱤᱧ᱾ ᱪᱮᱫᱟᱜ ᱟᱹᱞᱤᱧ ᱱᱚᱣᱟ ᱪᱟᱹᱠᱨᱤ ᱫᱚ, ᱛᱮᱦᱮᱧ ᱱᱚᱣᱟ ᱡᱩᱛᱟᱹ, ᱱᱚᱣᱟ ᱰᱨᱮᱥ ᱦᱚᱨᱚᱜ ᱠᱟᱛᱮ ᱫᱚ ᱥᱚᱢᱟᱡᱽ ᱫᱚ ᱵᱟᱹᱞᱤᱧ ᱵᱟᱹᱜᱤᱭᱟᱜᱼᱟ᱾ ᱠᱮᱵᱚᱞ ᱩᱭᱦᱟᱹᱨ ᱢᱮᱱᱟᱜ ᱛᱟᱹᱞᱤᱧᱟ, ᱟᱹᱞᱤᱧ ᱫᱚ ᱟᱜᱟᱢ ᱯᱩᱛᱷᱤ ᱠᱷᱚᱱ ᱦᱟᱺᱰᱤ ᱯᱟᱹᱣᱨᱟᱹ ᱤᱧ ᱵᱟᱵᱟ ᱛᱟᱠᱚ ᱠᱚ ᱪᱚᱰᱚᱨ ᱟᱠᱟᱫ, ᱚᱱᱟ ᱥᱟᱨᱡᱚᱢ ᱥᱟᱠᱟᱢ ᱯᱷᱩᱲᱩᱜ ᱫᱚ ᱦᱟᱺᱰᱤ ᱪᱚᱰᱚᱨ ᱫᱚ ᱵᱟᱹᱧ ᱵᱟᱹᱜᱤᱭᱟ ᱵᱟᱹᱵᱩ᱾ ᱟᱪᱪᱷᱟ, ᱟᱨᱦᱚᱸ ᱚᱱᱟ ᱵᱷᱤᱛᱨᱤ ᱨᱮ ᱟᱹᱞᱤᱧᱟᱜ ᱩᱭᱦᱟᱹᱨ ᱦᱮᱡ ᱜᱚᱫᱚᱜᱼᱟ, ᱱᱤᱛᱚᱜ ᱫᱚ ᱢᱤᱫᱴᱟᱝ ᱥᱟᱞᱠᱷᱟᱱ ᱢᱩᱨᱢᱩ ᱢᱮᱱᱟᱜᱼᱟ, ᱦᱟᱺᱰᱤ ᱪᱚᱰᱚᱨ ᱫᱚ ᱵᱟᱨᱚᱱ ᱜᱮᱭᱟ᱾ ᱵᱟᱝ ᱜᱮ᱾ ᱱᱚᱣᱟ ᱠᱚᱫᱚ ᱪᱮᱫ ᱞᱮᱠᱟ ᱵᱤᱱ ᱩᱭᱦᱟᱹᱨᱟ? ᱚᱱᱟ ᱫᱚ ᱵᱟᱝᱟ᱾ ᱥᱟᱞᱠᱷᱟᱱ ᱢᱩᱨᱢᱩ ᱡᱮ ᱢᱮᱱᱮᱫ ᱫᱚ, ᱦᱟᱺᱰᱤ ᱪᱚᱰᱚᱨ ᱫᱚ ᱵᱟᱨᱚᱱ, ᱚᱱᱟ ᱫᱚ ᱥᱟᱞᱠᱷᱟᱱ ᱢᱩᱨᱢᱩ ᱫᱚ ᱮᱴᱟᱜ ᱛᱮ ᱢᱮᱱ ᱠᱮᱜᱼᱟ᱾ ᱰᱟᱹᱝᱨᱤ ᱡᱤᱞ ᱡᱚᱢ ᱠᱷᱟᱹᱛᱤᱨ ᱠᱚ ᱫᱟᱞ ᱦᱚᱪᱚ ᱞᱮᱱ ᱫᱚ ᱦᱚᱲ, ᱠᱮᱵᱚᱞ ᱫᱨᱚᱯᱚᱫᱤ ᱢᱩᱨᱢᱩ ᱫᱚᱭ ᱢᱮᱱ ᱞᱮᱜᱼᱟ, ᱵᱟᱝ, ᱰᱟᱹᱝᱨᱤ ᱡᱤᱞ ᱫᱚᱠᱚ ᱡᱚᱢ ᱜᱮᱭᱟ ᱥᱟᱱᱛᱟᱲ ᱫᱚ᱾ ᱠᱮᱵᱚᱞ ᱜᱚᱡ ᱰᱟᱹᱝᱨᱤ ᱫᱚᱠᱚ ᱜᱚᱜ ᱜᱤᱰᱤ ᱞᱮᱠᱚ ᱠᱷᱟᱱ ᱠᱚ ᱢᱚᱲᱟᱜ ᱟᱠᱚ, ᱟᱨ ᱠᱩᱴᱟᱹᱢ ᱠᱟᱛᱮ ᱫᱚᱠᱚ ᱡᱚᱢ ᱫᱟᱲᱮᱭᱟᱠᱚᱣᱟ ᱟᱹᱫᱤᱵᱟᱹᱥᱤ ᱦᱚᱲ ᱠᱚᱫᱚ᱾ ᱟᱪᱪᱷᱟ, ᱟᱪᱪᱷᱟ᱾ ᱥᱟᱞᱠᱷᱟᱱ ᱢᱩᱨᱢᱩ ᱡᱟᱦᱟᱸᱭ ᱢᱮᱱᱮᱫᱼᱟ, ᱱᱚᱣᱟ ᱫᱚ ᱮᱠᱟᱞ ᱵᱟᱹᱲᱤᱡ ᱠᱟᱛᱷᱟ ᱠᱟᱱᱟ᱾ ᱟᱨ ᱦᱚᱞᱟ ᱢᱟᱦᱫᱮᱨ ᱠᱟᱛᱷᱟ ᱧᱮᱞᱚᱜ ᱠᱟᱱᱟ, ᱯᱚᱨᱮᱥᱱᱟᱛᱷ ᱵᱩᱨᱩ ᱨᱮ ᱟᱹᱫᱤᱵᱟᱹᱥᱤ ᱠᱚᱠᱚ ᱟᱹᱰᱤ ᱜᱟᱱ ᱠᱚ ᱦᱟᱨᱠᱮᱛᱮᱫ ᱠᱚᱣᱟ, ᱵᱟᱠᱚ ᱫᱮᱡ ᱦᱚᱪᱚ ᱟᱠᱚ ᱠᱟᱱᱟ᱾ ᱚᱱᱟ ᱚᱸᱰᱮ ᱱᱟᱦᱟᱜ ᱱᱤᱛ ᱫᱚ ᱱᱟᱦᱟᱜ ᱥᱚᱢᱚᱨᱛᱷᱚᱱ ᱠᱟᱜᱼᱟ, ᱚᱱᱟ ᱦᱟᱺᱰᱤ ᱪᱚᱰᱚᱨ ᱱᱟᱦᱟᱜ ᱥᱚᱢᱚᱨᱛᱷᱚᱱ ᱠᱟᱜᱼᱟ ᱢᱮᱱᱛᱮ ᱥᱳᱥᱟᱞ ᱢᱤᱰᱤᱭᱟ ᱜᱩᱨᱞᱟᱹᱜ ᱠᱟᱱᱟ᱾ ᱦᱳᱭ᱾ ᱛᱮᱬᱩ ᱚᱠᱟᱛᱮ ᱪᱟᱞᱟᱜᱼᱟ? ᱥᱟᱸᱜᱮ ᱟᱹᱫᱤᱵᱟᱹᱥᱤ ᱡᱟᱦᱟᱸ ᱠᱚ ᱢᱮᱱᱟ, ᱚᱸᱰᱮ ᱡᱷᱚᱛᱚ ᱦᱚᱲ ᱠᱚ ᱚᱸᱰᱮ ᱢᱟᱱᱟᱣ ᱟᱠᱚ? ᱵᱟᱝᱜᱮ᱾ ᱥᱟᱞᱠᱷᱟᱱ ᱢᱩᱨᱢᱩ ᱡᱟᱦᱟᱸᱭ ᱢᱮᱱᱮᱫ ᱫᱚ, ᱦᱟᱺᱰᱤ ᱪᱚᱰᱚᱨ ᱞᱟᱹᱜᱤᱫ, ᱚᱱᱟ ᱫᱚ ᱵᱟᱹᱛᱤᱞ ᱜᱮ ᱛᱟᱭᱟ ᱠᱟᱛᱷᱟ ᱫᱚ᱾ ᱦᱟᱺᱰᱤ ᱪᱚᱰᱚᱨ ᱟᱨ ᱵᱚᱸᱜᱟ ᱵᱩᱨᱩ ᱫᱚ ᱟᱵᱚ ᱫᱚ ᱮᱱᱟᱝ ᱠᱷᱚᱱ, ᱟᱹᱜᱤᱞ ᱦᱟᱯᱲᱟᱢ ᱠᱷᱚᱱ ᱢᱮᱱᱟᱜ ᱛᱟᱵᱚᱱᱟ ᱪᱚᱰᱚᱨ, ᱟᱨ ᱵᱚᱱ ᱵᱚᱸᱜᱟᱭ ᱜᱮᱭᱟ ᱵᱚᱱ, ᱟᱨ ᱥᱟᱨᱡᱚᱢ ᱥᱟᱠᱟᱢ ᱯᱷᱩᱲᱩᱜ, ᱥᱟᱠᱟᱢ ᱦᱮᱡ ᱫᱟᱹᱛᱟᱹᱱᱤ ᱯᱮᱴᱮᱡ, ᱚᱱᱟ ᱫᱚᱠᱚ ᱪᱟᱞᱟᱜ ᱜᱮᱭᱟ ᱠᱚ᱾ ᱦᱮᱞᱟ᱾ ᱟᱨ ᱚᱠᱚᱭ ᱯᱷᱚᱨᱮᱥᱴ ᱰᱤᱯᱟᱨᱴᱢᱮᱱᱴ, ᱱᱩᱠᱩ ᱠᱚ ᱟᱞᱮᱨᱮᱱ ᱜᱚᱢᱠᱮ ᱠᱚᱠᱚ ᱦᱤᱡᱩᱜ ᱠᱟᱱᱟ, ᱱᱩᱜᱼᱩ ᱱᱩᱠᱩ ᱠᱚ, ᱩᱱᱠᱩ ᱠᱚ ᱛᱤᱸᱜᱩ ᱟᱠᱟᱱ ᱫᱚ, ᱱᱩᱠᱩ ᱠᱚᱦᱚᱸ, ᱱᱩᱠᱩᱣᱟᱜ ᱠᱟᱛᱷᱟ ᱫᱚ ᱵᱟᱹᱛᱤᱞ ᱜᱮᱭᱟ᱾ ᱠᱮᱵᱚᱞ ᱢᱤᱫᱴᱟᱝ ᱠᱟᱛᱷᱟ ᱦᱩᱭᱩᱜ ᱠᱟᱱᱟ, ᱟᱵᱚᱣᱟᱜ ᱥᱚᱢᱟᱡᱽ ᱫᱚ ᱚᱠᱟ ᱦᱩᱭᱩᱜ ᱠᱟᱱᱟ, ᱤᱧ ᱡᱮ ᱱᱚᱣᱟ ᱠᱟᱪᱟ ᱵᱷᱟᱜᱟᱣ ᱠᱟᱛᱮ ᱚᱠᱟᱧ ᱢᱮᱱᱮᱫᱼᱟ, ᱠᱮᱵᱚᱞ ᱚᱱᱟ ᱫᱚ ᱤᱧᱟᱹᱜ ᱜᱮ ᱵᱷᱟᱹᱜᱤᱭᱟ, ᱟᱨ ᱱᱩᱭ ᱥᱩᱫ ᱠᱚᱲᱟᱣᱟᱜ ᱫᱚ ᱵᱟᱝ᱾